ᱱᱤᱛᱚᱜ ᱫᱚ ᱢᱤᱡᱩᱣᱟᱜ ᱱᱚᱣᱟ ᱵᱚᱭᱮᱞ ᱤᱧ ᱵᱮᱱᱟᱣ ᱮᱫᱟ᱾ ᱢᱤᱡᱩ ᱪᱮᱫ ᱞᱮᱠᱟ ᱠᱚ ᱡᱚᱢᱟ, ᱢᱤᱡᱩ ᱥᱴᱟᱭᱤᱞ ᱛᱮ᱾ ᱱᱚᱣᱟ ᱫᱟᱜ ᱱᱚᱜᱼᱚᱭ ᱵᱚᱭᱮᱞ ᱮᱱᱟ, ᱱᱚᱜᱼᱚᱭ ᱧᱮᱞ ᱧᱟᱢᱚᱜ ᱠᱟᱱᱟ, ᱦᱮᱸ, ᱫᱟᱜ ᱚᱱᱮ ᱵᱚᱭᱮᱞ ᱮᱱᱟ᱾ ᱛᱚᱵᱮ ᱠᱷᱟᱡ ᱫᱚ ᱚᱱᱟ ᱨᱮᱫᱚ ᱱᱚᱣᱟ ᱢᱤᱡᱩ ᱛᱮᱫᱚ ᱟᱱᱴᱨᱚᱢ ᱠᱚ ᱢᱮᱛᱟᱜᱼᱟ᱾ ᱱᱚᱣᱟ ᱛᱩᱲᱤ ᱟᱲᱟᱜ ᱤᱧ ᱵᱷᱚᱨᱟᱣᱟ᱾ ᱱᱚᱣᱟ ᱫᱚ ᱢᱤᱡᱩ ᱛᱮᱫᱚ ᱟᱱᱴᱨᱚᱢ ᱠᱚ ᱢᱮᱛᱟᱜ ᱠᱟᱱᱟ᱾ ᱱᱚᱣᱟ ᱟᱹᱨᱩᱵ ᱥᱟᱯᱷᱟ ᱠᱟᱹᱫᱟᱹᱧ ᱞᱟᱦᱟ ᱠᱷᱚᱡ᱾ ᱟᱫᱚ ᱱᱚᱣᱟᱧ ᱵᱷᱚᱨᱟᱣ ᱮᱫᱟ, ᱱᱚᱝᱠᱟ ᱵᱷᱚᱨᱟᱣ ᱫᱟᱹᱧ᱾ ᱱᱚᱣᱟ ᱫᱚ ᱦᱚᱸᱜᱼᱚᱭ ᱱᱚᱝᱠᱟ ᱫᱟᱨᱮᱭᱟᱜ ᱠᱟᱱᱟ, ᱱᱚᱜᱼᱚ ᱱᱚᱝᱠᱟ, ᱱᱚᱝᱠᱟ ᱫᱟᱨᱮᱭᱟᱜ ᱠᱟᱱᱟ ᱱᱚᱣᱟ ᱫᱚ᱾ ᱱᱚᱝᱠᱟ, ᱱᱚᱝᱠᱟᱧ ᱵᱷᱚᱨᱟᱣᱟ, ᱡᱚᱛᱚᱧ ᱵᱷᱚᱨᱟᱣᱟ ᱱᱚᱝᱠᱟ ᱠᱟᱛᱮ ᱜᱮ᱾ ᱦᱚᱸᱜᱼᱚ ᱱᱚᱝᱠᱟᱱᱟᱜ ᱠᱟᱱᱟ᱾ ᱦᱚᱸᱜᱼᱚᱭ ᱚᱱᱠᱟ ᱞᱟᱹᱴᱩ ᱞᱟᱹᱴᱩ, ᱞᱟᱹᱴᱩ ᱞᱟᱹᱴᱩ ᱛᱮᱜᱮᱧ ᱵᱷᱚᱨᱟᱣᱟ, ᱮᱭᱥᱮ ᱜᱮ, ᱵᱤᱱᱟᱹ ᱜᱮᱫ ᱛᱮᱜᱮ᱾ ᱦᱚᱸᱜᱼᱚᱭ ᱱᱚᱝᱠᱟ ᱛᱟᱦᱮᱱ ᱠᱟᱱᱟ, ᱦᱚᱸᱜᱼᱚᱭ ᱱᱚᱝᱠᱟ ᱞᱟᱹᱴᱩ ᱞᱟᱹᱴᱩ ᱛᱟᱦᱮᱱ ᱠᱟᱱᱟ, ᱦᱚᱸᱜᱼᱚ ᱱᱚᱝᱠᱟ, ᱦᱚᱸᱜᱼᱚ ᱱᱚᱝᱠᱟ ᱞᱟᱹᱴᱩ ᱞᱟᱹᱴᱩ ᱛᱟᱦᱮᱱ ᱠᱟᱱᱟ, ᱦᱚᱸᱜᱼᱚᱭ ᱱᱚᱝᱠᱟ ᱞᱟᱹᱴᱩ ᱞᱟᱹᱴᱩ ᱛᱟᱦᱮᱱ ᱠᱟᱱᱟ᱾ ᱟᱫᱚ ᱱᱚᱣᱟ ᱱᱚᱝᱠᱟ ᱛᱷᱚᱲᱟ ᱪᱩᱠᱲᱩ ᱠᱟᱛᱮ ᱟᱫᱚ ᱱᱚᱸᱰᱮᱧ ᱵᱷᱚᱨᱟᱣᱟ᱾ ᱵᱟᱦᱟ ᱠᱚ ᱡᱚᱛᱚ ᱚᱱᱠᱟ, ᱚᱱᱠᱟᱧ ᱵᱷᱚᱨᱟᱣ ᱮᱫᱟ᱾ ᱱᱚᱣᱟ ᱫᱚ ᱤᱭᱟᱹ ᱞᱮᱱᱠᱷᱟᱡ ᱜᱮ ᱞᱮᱵᱲᱮᱡᱚᱜᱼᱟ, ᱞᱚᱞᱚ ᱞᱮᱱᱠᱷᱟᱡ ᱜᱮ ᱞᱮᱵᱲᱮᱡᱚᱜᱼᱟ᱾ ᱚᱱᱠᱟᱧ ᱵᱷᱚᱨᱟᱣᱟ᱾ ᱚᱱᱠᱟ ᱡᱚᱛᱚ᱾ ᱟᱨ ᱱᱚᱣᱟ ᱨᱮ ᱛᱷᱚᱲᱟ ᱜᱟᱱ ᱤᱭᱟᱹᱧ ᱞᱟᱜᱟᱣᱟᱜᱼᱟ, ᱛᱷᱚᱲᱟ ᱜᱟᱱ ᱱᱚᱣᱟ ᱨᱮ ᱛᱷᱚᱲᱟ ᱜᱟᱱ ᱵᱩᱞᱩᱝ ᱤᱧ ᱞᱟᱜᱟᱣᱟᱜᱼᱟ᱾ ᱱᱚᱝᱠᱟ᱾ ᱱᱚᱣᱟ ᱨᱮ ᱛᱷᱚᱲᱟ ᱜᱟᱱ ᱵᱩᱞᱩᱝ ᱤᱧ ᱞᱟᱜᱟᱣᱟᱜᱼᱟ᱾ ᱛᱷᱚᱲᱟ ᱜᱟᱱ ᱵᱩᱞᱩᱝ ᱤᱧ ᱞᱟᱜᱟᱣᱟᱜᱼᱟ, ᱱᱤᱱᱟᱹᱜ, 1 ᱥᱯᱩᱱ ᱤᱧ ᱞᱟᱜᱟᱣᱟᱜᱼᱟ᱾ ᱟᱨ ᱤᱱᱟᱹ ᱠᱟᱛᱮᱫ ᱱᱚᱣᱟ ᱫᱚᱧ ᱛᱮᱱ ᱠᱟᱜᱼᱟᱹᱧ, ᱛᱮᱱᱟᱹᱧ, ᱰᱷᱟᱠᱚᱱ ᱠᱟᱜᱼᱟᱹᱧ ᱱᱚᱣᱟ ᱫᱚ᱾ ᱤᱱᱟᱹ ᱠᱟᱛᱮᱫ 10, 15, 20 ᱢᱤᱱᱤᱴ ᱵᱟᱫᱽ ᱤᱧ ᱤᱭᱟᱹᱭᱟ, ᱧᱮᱞᱟ᱾ ᱟᱵᱷᱤ ᱛᱚ ᱫᱚ ᱦᱩᱭᱱᱟ ᱡᱟᱹᱱᱤᱡ᱾ ᱦᱮᱰᱮᱡ ᱮᱱᱟ ᱱᱤᱛᱚᱜ ᱫᱚ᱾ ᱦᱩᱭᱱᱟ, 10-15 ᱢᱤᱱᱤᱴ ᱦᱩᱭᱱᱟ᱾ ᱱᱚᱜᱼᱚᱭ ᱱᱤᱛᱚᱜ ᱫᱚ ᱵᱮᱱᱟᱣ ᱮᱱᱟ, ᱮᱠᱫᱚᱢ ᱦᱟᱹᱨᱭᱟᱹᱲ ᱜᱮ ᱛᱤᱠᱤᱭᱮᱱᱟ᱾ ᱦᱟᱹᱨᱭᱟᱹᱲ ᱜᱮ ᱱᱚᱜᱼᱚᱭ ᱞᱟᱹᱵᱤᱫ ᱱᱟ, ᱞᱟᱹᱵᱤᱫ ᱦᱚᱸ ᱤᱥᱤᱱ ᱱᱟ᱾ ᱱᱚᱣᱟ ᱫᱚ ᱮᱠᱫᱚᱢ ᱦᱟᱹᱨᱭᱟᱹᱲ ᱜᱮ ᱛᱤᱠᱤᱭᱮᱱᱟ᱾ ᱱᱚᱣᱟ ᱫᱚ ᱪᱮᱫ ᱦᱚᱸ ᱮᱴᱟᱜ ᱫᱚ ᱵᱟᱝ ᱞᱟᱜᱟᱣᱟᱜ ᱫᱚ ᱦᱩᱭᱩᱜᱼᱟ᱾ ᱛᱷᱚᱲᱟ ᱜᱟᱱ ᱵᱩᱞᱩᱝ ᱟᱨ ᱚᱱᱮ ᱚᱱᱠᱟ ᱞᱟᱦᱟ ᱫᱚ ᱫᱟᱜ ᱦᱮᱰᱮᱡ ᱦᱩᱭᱩᱜᱼᱟ ᱮᱠᱫᱚᱢ, ᱤᱱᱟᱹ ᱠᱟᱛᱮᱫ ᱫᱚ ᱟᱲᱟᱜ ᱵᱷᱚᱨᱟᱣ ᱦᱩᱭᱩᱜᱼᱟ᱾ ᱟᱨ ᱤᱱᱟᱹ ᱠᱟᱛᱮᱫ ᱫᱚ ᱱᱚᱜᱼᱚ ᱱᱚᱝᱠᱟ ᱢᱤᱡᱩ ᱫᱚᱠᱚ ᱡᱚᱢᱟ᱾ ᱱᱚᱣᱟ ᱫᱚ ᱢᱤᱡᱩᱣᱟᱜ ᱠᱟᱱᱟ᱾ ᱱᱚᱜᱼᱚᱭ ᱤᱭᱟᱹ ᱦᱚᱸ ᱟᱹᱰᱤ ᱢᱚᱡᱽ ᱧᱮᱞᱚᱜ ᱠᱟᱱᱟ, ᱨᱚᱝ ᱦᱚᱸ᱾ ᱱᱚᱜᱼᱚᱭ ᱟᱹᱰᱤ ᱢᱚᱡᱽ᱾ ᱦᱮᱸ ᱢᱟ, ᱱᱚᱜᱼᱚᱭ ᱦᱩᱭᱱᱟ, ᱤᱥᱤᱱ ᱮᱱᱟ᱾ ᱱᱤᱛᱚᱜ ᱫᱚ ᱱᱚᱣᱟ ᱫᱚ ᱵᱮᱱᱟᱣ ᱥᱟᱹᱛ ᱮᱱᱟ, ᱞᱟᱹᱵᱤᱫ ᱦᱚᱸ ᱞᱟᱹᱵᱤᱫ ᱮᱱᱟ᱾ ᱱᱤᱛᱚᱜ ᱫᱚ ᱠᱷᱟᱹᱞᱤ ᱡᱚᱢ ᱦᱩᱭᱩᱜᱼᱟ᱾ ᱦᱮᱸ ᱢᱟ, ᱡᱟᱦᱟᱸ ᱛᱤᱥ ᱟᱵᱚ ᱦᱚᱸ ᱡᱷᱟᱲᱠᱷᱚᱸᱰ ᱨᱮ ᱱᱚᱝᱠᱟ ᱡᱮᱢᱚᱱ ᱵᱚᱱ ᱵᱮᱱᱟᱣ ᱞᱮᱜᱟᱭ ᱟᱨ ᱵᱚᱱ ᱡᱚᱢ ᱞᱮᱜᱟᱭ᱾ ᱱᱚᱣᱟ ᱫᱚ ᱟᱹᱰᱤ ᱥᱣᱟᱥᱛᱷ ᱜᱮᱭᱟ, ᱥᱣᱟᱥᱛᱷ ᱜᱮᱭᱟ ᱱᱚᱣᱟ ᱫᱚ ᱵᱚᱞᱮ᱾ ᱢᱤᱡᱩ ᱫᱚ ᱚᱱᱟ ᱤᱭᱟᱹ ᱛᱮᱜᱮ ᱱᱚᱝᱠᱟ ᱠᱚ ᱡᱚᱢᱟ᱾ ᱦᱮᱸ, ᱦᱮᱸ ᱢᱟ, ᱢᱟ ᱟᱫᱚ ᱠᱩᱥᱤᱭᱟᱜ ᱛᱟᱵᱚᱱ ᱯᱮ ᱟᱨ ᱡᱚᱢ ᱞᱮᱜᱟᱭ ᱛᱟᱵᱚᱱ ᱯᱮ ᱚᱲᱟᱜ ᱨᱮ, ᱟᱵᱚ ᱦᱚᱸ ᱵᱮᱱᱟᱣ ᱞᱮᱜᱟᱭ ᱯᱮ᱾ ᱦᱮᱸ ᱢᱟ, ᱴᱷᱤᱠ ᱜᱮᱭᱟ ᱛᱚᱵᱮ᱾ ᱦᱮᱸ, ᱵᱟᱭ ᱵᱟᱭ᱾